ᱦᱮᱞᱳ, ᱡᱚᱦᱟᱨ ᱜᱮ ᱥᱟᱱᱟᱢ ᱠᱚ, ᱟᱭᱢᱟ ᱟᱭᱢᱟ ᱥᱟᱹᱜᱩᱱ ᱡᱚᱦᱟᱨ᱾ ᱱᱟᱣᱟ ᱵᱚᱪᱷᱚᱨ 2024 ᱨᱮᱭᱟᱜ ᱱᱚᱣᱟ ᱫᱚ ᱡᱷᱟᱢᱠᱟᱱᱟᱞᱤ ᱵᱷᱩᱭᱟᱹ ᱴᱚᱞᱟ ᱨᱮᱭᱟᱜ ᱵᱚᱞ ᱜᱟᱛᱮᱜ ᱢᱮᱞᱟ ᱨᱮ ᱢᱮᱱᱟᱜ ᱞᱮᱭᱟ᱾ ᱟᱨ ᱞᱟᱜᱽᱬᱮ ᱮᱱᱮᱡ ᱠᱚ ᱢᱮᱱᱟᱜᱼᱟ᱾ ᱟᱨ ᱦᱟᱱᱛᱮ ᱯᱮ ᱧᱮᱞ ᱫᱟᱲᱮ ᱠᱚᱣᱟ, ᱠᱩᱲᱤ ᱠᱚᱠᱚ ᱥᱟᱯᱲᱟᱜ ᱠᱟᱱᱟ ᱠᱚ, ᱛᱮᱭᱟᱨ ᱥᱟᱯᱲᱟᱜ ᱠᱟᱱᱟ ᱠᱚ᱾ ᱟᱨ ᱪᱮᱫ ᱢᱮᱱᱟ, ᱨᱮᱭᱟᱲ ᱡᱟᱞᱟᱛᱮ ᱚᱸᱰᱮ ᱞᱮ ᱡᱩᱨᱩᱜ ᱠᱟᱱᱟ ᱟᱞᱮ ᱫᱚ᱾ ᱦᱮᱸ᱾ ᱡᱟᱦᱟᱸᱭ ᱨᱮᱭᱟᱲᱮᱫ ᱯᱮ ᱠᱷᱟᱡ ᱱᱚᱰᱮ ᱥᱮᱠᱟᱜ ᱯᱮ, ᱚᱱᱟᱨᱮ ᱥᱮᱠᱟᱜ ᱯᱮ᱾ ᱡᱟᱦᱟᱸᱭ ᱧᱮᱞ ᱧᱮᱞ ᱛᱮ ᱨᱮᱭᱟᱲᱮᱫ ᱯᱮ ᱠᱷᱟᱡ, ᱨᱟᱵᱟᱝ ᱯᱮ ᱠᱷᱟᱡ, ᱟᱨ ᱯᱮ ᱠᱩᱥᱤᱭᱟᱜ ᱠᱷᱟᱡ ᱞᱟᱭᱤᱠ ᱯᱮ, ᱟᱨ ᱯᱮ ᱱᱟᱣᱟ ᱜᱮ ᱠᱷᱟᱡ ᱫᱚ ᱥᱟᱵᱥᱠᱨᱟᱭᱤᱵ ᱯᱮ᱾ ᱢᱮᱱᱟᱜ ᱠᱚᱣᱟ ᱟᱨᱦᱚᱸ᱾ ᱪᱮᱫ ᱢᱮᱞᱟ, ᱢᱮᱞᱟ ᱧᱮᱞ ᱢᱟᱞᱮ ᱨᱟᱹᱥᱠᱟᱹᱣ ᱠᱟᱱᱟ, ᱢᱮᱱᱠᱷᱟᱱ ᱨᱮᱭᱟᱲ ᱠᱟᱱᱟ, ᱨᱟᱵᱟᱝ ᱠᱟᱱᱟ, ᱟᱨ ᱚᱱᱟ ᱤᱭᱟᱹᱛᱮ ᱱᱚᱜᱼᱚᱭ ᱡᱩᱨᱩᱜ ᱠᱮᱴᱮᱡ ᱠᱟᱛᱮ, ᱦᱮᱸ, ᱡᱩᱨᱩᱜ ᱠᱮᱴᱮᱡᱚᱜ ᱠᱟᱱᱟᱞᱮ ᱥᱚᱵᱟᱭ ᱞᱮ᱾ ᱢᱟ ᱥᱮᱠᱟᱜ ᱯᱮ, ᱨᱟᱵᱟᱝ ᱯᱮ ᱠᱷᱟᱡ᱾ ᱥᱮᱠᱟᱜ ᱯᱮ, ᱥᱮᱠᱟᱜ ᱯᱮ, ᱥᱮᱠᱟᱜ ᱯᱮ, ᱥᱮᱠᱟᱜ ᱯᱮ᱾ ᱞᱟᱦᱟᱭ ᱯᱮ᱾ ᱠᱩᱲᱤ ᱠᱚ ᱥᱟᱹᱛ ᱮᱱ᱾ ᱦᱮᱸ, ᱠᱩᱲᱤ ᱠᱚ ᱥᱟᱹᱛ ᱮᱱ ᱛᱟᱞᱮᱭᱟ᱾ ᱩᱱᱠᱩ ᱦᱤᱡᱩᱜ ᱠᱟᱱᱟ ᱠᱚ᱾ ᱦᱟᱱᱠᱩ ᱠᱚ ᱦᱤᱡᱩᱜ ᱠᱟᱱᱟ, ᱦᱤᱡᱩᱜ ᱠᱟᱱᱟ ᱠᱚ᱾ ᱦᱟᱱᱠᱩ ᱛᱚᱨᱟ, ᱦᱟᱱᱠᱩ ᱛᱚᱨᱟ᱾ ᱦᱟᱱᱠᱩ ᱛᱚᱨᱟ, ᱦᱟᱱᱠᱩ ᱛᱚᱨᱟ, ᱦᱟᱱᱠᱩ ᱛᱚᱨᱟ᱾ ᱧᱮᱞ ᱠᱚᱯᱮ᱾ ᱦᱮᱸ, ᱱᱩᱠᱩ᱾ ᱱᱚᱰᱮ ᱡᱩᱨᱩᱜ ᱛᱚᱨᱟ ᱞᱮᱱ ᱯᱮ᱾ ᱮᱱᱮᱡ ᱠᱩᱲᱤ, ᱮᱱᱮᱡ ᱠᱩᱲᱤ, ᱱᱚᱰᱮ ᱡᱩᱨᱩᱜ ᱛᱚᱨᱟᱜ ᱯᱮ ᱚᱸᱰᱮ᱾ ᱱᱚᱰᱮ ᱡᱩᱨᱩᱜ ᱛᱚᱨᱟᱜ ᱯᱮ᱾ ᱨᱟᱵᱟᱝ ᱮᱫ ᱠᱚᱣᱟ ᱦᱟᱱᱠᱩ, ᱦᱟᱱᱠᱩ᱾ ᱚᱞ ᱠᱟᱜ ᱢᱮ᱾ ᱧᱮᱧᱮᱞ ᱠᱚ ᱱᱮᱦᱚᱨ ᱛᱟᱦᱮᱸ ᱠᱟᱱᱟ, ᱡᱟᱦᱟᱸ ᱟᱠᱷᱲᱟ ᱞᱟᱜᱽᱬᱮ ᱮᱱᱮᱡ ᱠᱚ ᱮᱱᱮᱡ ᱠᱟᱱ, ᱢᱮᱱ ᱠᱟᱛᱮ ᱟᱹᱰᱤ ᱥᱩᱨ ᱠᱟᱛᱮ ᱫᱚ ᱟᱞᱚᱯᱮ ᱧᱮᱞ ᱠᱚᱣᱟ᱾ ᱪᱮᱫᱟᱜ ᱥᱮ ᱱᱟᱪᱚᱱᱤᱭᱟᱹ ᱥᱟᱯᱲᱟᱣ ᱥᱟᱹᱛ ᱠᱟᱱ ᱛᱟᱞᱮᱭᱟ ᱠᱚ ᱦᱟᱸᱜ, ᱟᱨᱦᱚᱸ ᱧᱮᱞ ᱦᱚᱪᱚ ᱯᱮᱭᱟ ᱞᱟᱦᱟ ᱥᱮᱫ᱾ ᱢᱟ ᱥᱮᱭᱟᱨ ᱯᱮ, ᱡᱮᱢᱚᱱ ᱟᱨᱦᱚᱸ ᱦᱚᱲ ᱠᱚ ᱧᱮᱞ ᱫᱟᱲᱮᱭᱟᱠᱚ ᱟᱨ ᱠᱚ ᱡᱩᱨᱩᱜ ᱫᱟᱲᱮᱭᱟᱜ᱾ ᱢᱮᱱᱠᱷᱟᱱ ᱟᱹᱰᱤ ᱟᱹᱰᱤ ᱡᱚᱦᱟᱨ᱾